ᱜᱮᱭᱟ, ᱡᱟᱦᱟᱸ ᱴᱟᱠᱟ ᱯᱚᱭᱥᱟ ᱩᱱᱤ ᱴᱷᱮᱱ ᱧᱟᱢ ᱟᱠᱟᱱᱟ, ᱚᱱᱟ ᱴᱟᱠᱟ ᱨᱮᱱᱟᱜ ᱦᱤᱥᱟᱹᱵ ᱡᱩᱫᱤ ᱵᱟᱭ ᱩᱫᱩᱜ ᱫᱟᱲᱮᱭᱟᱜᱼᱟ, ᱛᱟᱦᱚᱞᱮ ᱱᱤᱭᱟᱹ ᱫᱚ ᱵᱷᱩᱞ ᱜᱮᱭᱟ, ᱢᱟᱱᱮ ᱵᱞᱮᱠ ᱢᱟᱱᱤ ᱠᱟᱱ ᱛᱟᱭᱟ᱾ ᱟᱡ ᱡᱩᱫᱤ ᱦᱤᱥᱟᱹᱵ ᱮ ᱩᱫᱩᱜ ᱠᱷᱟᱡ ᱢᱟ ᱴᱷᱤᱠ ᱜᱮᱭᱟ᱾ ᱥᱟᱱᱟᱢ ᱠᱚ ᱡᱚᱦᱟᱨ᱾ ᱚᱠᱚᱭ ᱠᱚᱫᱚ ᱯᱮ ᱵᱟᱲᱟᱭ ᱜᱮᱭᱟ, ᱚᱠᱚᱭ ᱠᱚᱫᱚ ᱯᱟᱥᱮᱡ ᱵᱟᱯᱮ ᱵᱟᱲᱟᱭᱟ, ᱡᱷᱟᱲᱠᱷᱚᱸᱰ ᱨᱮᱱᱟᱜ ᱟᱹᱰᱤ ᱢᱟᱨᱟᱝ ᱢᱤᱫᱴᱟᱝ ᱱᱤᱭᱩᱡᱽ ᱩᱰᱩᱝ ᱠᱟᱛᱮ ᱦᱮᱡ ᱟᱠᱟᱱᱟ, ᱡᱟᱦᱟᱸ ᱫᱚ ᱦᱩᱭᱩᱜ ᱠᱟᱱᱟ ᱯᱩᱡᱟ ᱥᱤᱝᱜᱟᱞ, ᱡᱟᱦᱟᱸᱭ ᱫᱚ IAS officer ᱠᱟᱱᱟᱭ ᱟᱨ ᱱᱤᱛᱚᱜ ᱫᱚ ᱵᱚᱨᱛᱚᱢᱟᱱ ᱨᱮ ᱡᱷᱟᱲᱠᱷᱚᱸᱰ ᱨᱮ ᱩᱫᱽᱫᱳᱜᱽ ᱟᱨ ᱠᱷᱚᱱᱚᱱ ᱨᱮᱱᱟᱜ ᱠᱟᱹᱢᱤ ᱨᱮ ᱡᱚᱲᱟᱣ ᱢᱮᱱᱟᱭᱟ᱾ ᱱᱩᱭᱟᱜ ᱚᱲᱟᱜ ᱨᱮ ᱡᱟᱦᱟᱸ ᱫᱚ ᱡᱟᱸᱪ ᱯᱟᱲᱛᱟᱞ ᱠᱚ ᱪᱟᱞᱟᱣ ᱠᱟᱜᱼᱟ ED department ᱨᱮᱱ ᱦᱚᱲ, ᱱᱩᱠᱩ ᱡᱟᱸᱪ ᱯᱟᱲᱛᱟᱞ ᱠᱟᱛᱮ ᱠᱚ ᱧᱟᱢ ᱠᱟᱜᱼᱟ 18 ᱠᱟᱨᱳᱲ ᱠᱷᱚᱱ ᱡᱟᱹᱥᱛᱤ ᱯᱚᱭᱥᱟ᱾ ᱛᱚ ᱚᱱᱟ ᱯᱚᱭᱥᱟ ᱚᱠᱚᱭᱟᱜ ᱠᱟᱱᱟ? ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱠᱟᱹᱦᱤ ᱛᱚ ᱱᱩᱭ ᱵᱷᱚᱥᱴᱟᱪᱟᱨ ᱥᱟᱶᱛᱮ ᱡᱚᱲᱟᱣ ᱵᱟᱹᱱᱩᱭᱟ, ᱥᱮ ᱱᱩᱭᱟᱜ ᱡᱟᱦᱟᱸ ᱯᱚᱫᱽ ᱢᱮᱱᱟᱜ ᱛᱟᱭᱟ, ᱚᱱᱟ ᱯᱚᱫᱽ ᱵᱟᱹᱲᱤᱡ ᱨᱮᱛᱚ ᱵᱟᱭ ᱵᱮᱵᱚᱦᱟᱨᱮᱫ ᱠᱟᱱᱟ᱾ ᱟᱫᱚ ᱚᱱᱟ ᱞᱟᱦᱟᱨᱮ ᱵᱟᱰᱟᱭ ᱞᱟᱹᱠᱛᱤ ᱠᱟᱱᱟ ᱡᱮ ED department ᱦᱚᱲ ᱫᱚᱠᱚ ᱚᱠᱚᱭ ᱠᱟᱱᱟ, ED department ᱫᱚ ᱪᱮᱫ ᱠᱟᱱᱟ᱾ CBI ᱡᱟᱦᱟᱸ ᱞᱮᱠᱟ ᱢᱤᱫᱴᱟᱝ ᱰᱤᱯᱟᱨᱴᱢᱮᱱᱴ ᱠᱟᱱᱟ, ᱡᱟᱦᱟᱸ ᱫᱚ ᱯᱚᱭᱥᱟ ᱴᱟᱠᱟ ᱡᱩᱫᱤ ᱵᱟᱹᱲᱤᱡ ᱵᱷᱟᱵᱮ ᱡᱟ ᱵᱞᱮᱠ ᱢᱟᱱᱤ ᱛᱟᱦᱮᱱᱟ, ᱡᱟᱦᱟᱸ ᱫᱚ ᱡᱟᱦᱟᱸ ᱴᱟᱠᱟ ᱨᱮᱱᱟᱜ ᱦᱤᱥᱟᱹᱵ ᱵᱟᱝ ᱛᱟᱦᱮᱱᱟ, ᱚᱱᱟ ᱠᱚᱨᱮᱱᱟᱜ ᱱᱩᱠᱩ ᱡᱟᱸᱪ ᱯᱟᱲᱛᱟᱞ ᱠᱚ ᱪᱟᱞᱟᱣᱟ ᱥᱮ ᱦᱤᱥᱟᱹᱵ ᱠᱚ ᱠᱷᱚᱡᱚᱜᱼᱟ᱾ ᱱᱚᱝᱠᱟ ᱜᱮ ED department ᱦᱚᱸ ᱢᱤᱫᱴᱟᱝ ᱰᱤᱯᱟᱨᱴᱢᱮᱱᱴ ᱠᱟᱱᱟ᱾ ᱩᱱᱠᱩ ᱦᱚᱸ ᱱᱚᱣᱟ ᱡᱟᱦᱟᱸ ᱫᱚ ᱤᱠᱳᱱᱚᱢᱤᱠ, ᱢᱤᱫ ᱠᱟᱛᱷᱟ ᱨᱮ ᱢᱮᱱ ᱜᱟᱱᱚᱜᱼᱟ, ᱴᱟᱠᱟ ᱯᱚᱭᱥᱟ ᱨᱮᱱᱟᱜ ᱦᱤᱥᱟᱹᱵ ᱠᱚ ᱫᱚᱦᱚᱭᱟ, ᱥᱮ ᱵᱟᱹᱲᱤᱡ ᱡᱟᱦᱟᱱᱟᱜ ᱴᱟᱠᱟ ᱡᱩᱫᱤ ᱛᱟᱦᱮᱱ ᱛᱟᱢᱟ, ᱡᱟᱦᱟᱸ ᱞᱮᱠᱟ ᱵᱞᱮᱠ ᱢᱟᱱᱤ, ᱡᱟᱦᱟᱱᱟᱜ ᱫᱚ ᱦᱤᱥᱟᱹᱵ ᱵᱟᱝ ᱛᱟᱦᱮᱱᱟ, ᱢᱤᱫ ᱠᱟᱛᱷᱟ ᱨᱮ ᱚᱱᱟ ᱜᱮ ᱵᱞᱮᱠ ᱢᱟᱱᱤ᱾ ᱟᱨ ᱚᱱᱟ ᱵᱞᱮᱠ ᱢᱟᱱᱤ ᱚᱱᱠᱟᱱᱟᱜ ᱡᱩᱫᱤ ᱛᱟᱦᱮᱱ ᱛᱟᱢᱟ, ᱱᱩᱠᱩ ᱠᱚ ᱡᱟᱸᱪ ᱫᱟᱲᱮᱭᱟᱜᱼᱟ᱾ ᱟᱫᱚ ᱚᱱᱠᱟ ᱜᱮ ᱱᱩᱠᱩ ED department ᱨᱮᱱ ᱦᱚᱲ ᱪᱟᱞᱟᱣ ᱠᱟᱛᱮ ᱚᱸᱰᱮ ᱠᱚ ᱡᱟᱸᱪ ᱠᱟᱜᱼᱟ ᱟᱨ ᱡᱟᱸᱪ ᱠᱟᱛᱮ 18 ᱠᱟᱨᱳᱲ ᱠᱷᱚᱱ ᱡᱟᱹᱥᱛᱤ ᱯᱚᱭᱥᱟ ᱠᱚ ᱧᱟᱢ ᱠᱟᱜᱼᱟ᱾ ᱛᱚ ᱱᱩᱭ ᱯᱩᱡᱟ ᱥᱤᱝᱜᱟᱞ ᱡᱟᱦᱟᱸᱭ ᱠᱟᱱᱟᱭ IAS officer Jharkhand ᱨᱮᱱ, ᱱᱤᱛᱚᱜ ᱱᱩᱭ ᱪᱮᱛᱟᱱ ᱨᱮ ᱥᱟᱣᱟᱞ ᱨᱟᱠᱟᱵᱚᱜ ᱠᱟᱱᱟ ᱡᱮ ᱱᱩᱭ ᱵᱷᱚᱥᱴᱟᱪᱟᱨ ᱥᱮᱫ ᱯᱟᱥᱮᱡ ᱢᱮᱱᱟᱭ ᱜᱮᱭᱟ, ᱪᱮᱫᱟᱜ ᱡᱮ ᱩᱱᱟᱹᱜ ᱰᱷᱮᱨ ᱯᱚᱭᱥᱟ ᱟᱨ ᱠᱷᱟᱡ ᱚᱠᱟ ᱠᱷᱚᱱ ᱦᱮᱡ ᱠᱚᱜᱼᱟ? ᱱᱚᱣᱟ ED department ᱨᱮᱱᱟᱜ ᱡᱟᱦᱟᱸ ᱡᱟᱸᱪ ᱦᱩᱭᱱᱟ, ᱱᱚᱣᱟ ᱟᱹᱰᱤ ᱦᱚᱴᱟᱛ ᱜᱚᱨᱤ ᱛᱮ ᱦᱩᱭ ᱠᱟᱱᱟ᱾ ᱛᱚᱵᱮ ᱱᱩᱠᱩ CBI ᱡᱟᱸᱪ ᱥᱮ ED department ᱥᱮ ᱟᱨᱦᱚᱸ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱱᱚᱝᱠᱟ ᱜᱮ ᱦᱚᱴᱟᱛ ᱦᱚᱴᱟᱛ ᱜᱮᱠᱚ ᱠᱟᱹᱢᱤᱭᱟ ᱡᱟᱦᱟᱱᱟᱜ ᱜᱮ, ᱡᱟᱛᱮ ᱡᱟᱦᱟᱱᱟᱜ ᱥᱩᱡᱳᱜᱽ ᱵᱟᱢ ᱧᱟᱢ ᱫᱟᱲᱮᱭᱟᱜ᱾ ᱛᱚᱵᱮ ᱱᱤᱛᱚᱜ ᱵᱷᱟᱵᱽᱱᱟ ᱨᱮᱱᱟᱜ ᱠᱟᱛᱷᱟ ᱱᱤᱭᱟᱹ ᱠᱟᱱᱟ, ᱡᱟᱦᱟᱸᱭ JMM ᱨᱮᱱ ᱠᱟᱹᱢᱤ ᱠᱚᱨᱛᱟ ᱠᱚ ᱢᱮᱱᱟᱜ ᱠᱚᱣᱟ, ᱩᱱᱠᱩ ᱦᱚᱸ ᱟᱱᱫᱳᱞᱚᱱ ᱠᱚ ᱞᱟᱜᱟᱣ ᱠᱟᱱᱟ, ᱡᱟᱛᱮ ᱚᱱᱟ ᱡᱟᱦᱟᱸ ED ᱡᱟᱸᱪ ᱦᱩᱭᱩᱜ ᱠᱟᱱᱟ, ᱱᱚᱣᱟ ᱫᱚ ᱟᱹᱰᱤ ᱵᱟᱹᱲᱤᱡ ᱵᱷᱟᱵᱮ ᱦᱩᱭᱩᱜ ᱠᱟᱱᱟ᱾ ᱱᱩᱠᱩᱣᱟᱜ ᱢᱟᱱᱮ ᱜᱩᱱᱟᱹᱱ ᱨᱮᱫᱚ ᱪᱮᱫ ᱪᱚ ᱢᱮᱱᱟᱜ᱾ ᱡᱩᱫᱤ ᱱᱚᱣᱟ CBI ᱡᱟᱦᱟᱸ ED ᱡᱟᱸᱪ ᱦᱩᱭ ᱠᱟᱱᱟ, ᱱᱚᱣᱟ ᱡᱩᱫᱤ ᱵᱷᱩᱞ ᱜᱮᱭᱟ, ᱛᱚ ᱵᱷᱩᱞ ᱜᱮᱭᱟ, ᱟᱨ ᱥᱟᱹᱨᱤ ᱜᱮ ᱠᱷᱟᱡ ᱫᱚ ᱥᱟᱹᱨᱤ ᱜᱮᱭᱟ᱾ ᱡᱟᱦᱟᱸ ᱴᱟᱠᱟ ᱯᱚᱭᱥᱟ ᱩᱱᱤ ᱴᱷᱮᱱ ᱧᱟᱢ ᱟᱠᱟᱱᱟ, ᱚᱱᱟ ᱴᱟᱠᱟ ᱨᱮᱱᱟᱜ ᱦᱤᱥᱟᱹᱵ ᱡᱩᱫᱤ ᱵᱟᱭ ᱩᱫᱩᱜ ᱫᱟᱲᱮᱭᱟᱜᱼᱟ, ᱛᱟᱦᱚᱞᱮ ᱱᱤᱭᱟᱹ ᱫᱚ ᱵᱷᱩᱞ ᱜᱮᱭᱟ, ᱢᱟᱱᱮ ᱵᱞᱮᱠ ᱢᱟᱱᱤ ᱠᱟᱱ ᱛᱟᱭᱟ᱾ ᱟᱡ ᱡᱩᱫᱤ ᱦᱤᱥᱟᱹᱵ ᱮ ᱩᱫᱩᱜ ᱠᱷᱟᱡ ᱢᱟ ᱴᱷᱤᱠ ᱜᱮᱭᱟ᱾ ᱛᱚᱵᱮ ᱱᱩᱠᱩ ᱵᱟᱝ ᱪᱮᱫ ᱡᱟᱞᱟ ᱡᱤᱞᱟᱹᱜ ᱠᱚ, ᱚᱱᱟ ᱨᱮᱱᱟᱜ ᱟᱱᱫᱳᱞᱚᱱ ᱠᱚ ᱞᱟᱴᱠᱟᱣ ᱠᱟᱱᱟ᱾ ᱟᱫᱚ ᱱᱤᱛᱚᱜ ᱱᱩᱠᱩ ED department ᱨᱮᱱ ᱦᱚᱲ ᱠᱚ ᱢᱮᱱᱮᱫ ᱠᱟᱱᱟ, ᱥᱮ ᱫᱤᱥᱚᱢ ᱦᱚᱲ ᱦᱚᱸᱠᱚ ᱢᱮᱱᱮᱫ ᱠᱟᱱᱟ, ᱱᱩᱭ ᱴᱷᱮᱱ ᱡᱚᱠᱷᱚᱱ ᱢᱤᱫᱴᱟᱝ IAS officer ᱴᱷᱮᱱ ᱩᱱᱟᱹᱜ ᱰᱷᱮᱨ ᱴᱟᱠᱟ ᱧᱟᱢ ᱮᱱᱟ, ᱛᱟᱦᱚᱞᱮ ᱱᱤᱱᱟᱹᱜ ᱡᱷᱟᱲᱠᱷᱚᱸᱰ ᱨᱮ ᱡᱟᱦᱟᱸ ᱛᱤᱱᱟᱹᱜ ᱚᱯᱷᱤᱥᱟᱨ ᱢᱮᱱᱟᱜ ᱠᱚᱣᱟ, ᱡᱟᱦᱟᱸ ᱛᱤᱱᱟᱹᱜ IAS ᱢᱮᱱᱟᱜ ᱠᱚᱣᱟ, IPS ᱢᱮᱱᱟᱜ ᱠᱚᱣᱟ, DC ᱢᱮᱱᱟᱜ ᱠᱚᱣᱟ, ᱱᱤᱛᱚᱜ ᱠᱩᱠᱞᱤ ᱨᱟᱠᱟᱵᱚᱜ ᱠᱟᱱᱟ ᱫᱤᱥᱚᱢ ᱦᱚᱲ ᱛᱟᱞᱟᱨᱮ, ᱥᱮ ᱟᱭᱢᱟ ᱦᱚᱲ ᱠᱚ ᱢᱮᱢᱮᱱ ᱠᱟᱱᱟ ᱡᱮ ᱱᱩᱭ IAS ᱚᱯᱷᱤᱥᱟᱨᱟᱜ ᱚᱲᱟᱜ ᱨᱮ ᱡᱩᱫᱤ ᱱᱤᱱᱟᱹᱜ ᱰᱷᱮᱨ ᱴᱟᱠᱟ ᱦᱩᱭᱱᱟ, ᱛᱟᱦᱚᱞᱮ ᱡᱟᱦᱟᱸ ᱛᱤᱱᱟᱹᱜ ᱟᱨᱦᱚᱸ IAS officer ᱢᱮᱱᱟᱜ ᱠᱚᱣᱟ ᱡᱷᱟᱲᱠᱷᱚᱸᱰ ᱨᱮ, ᱥᱟᱱᱟᱢ ᱠᱚᱣᱟᱜ ᱡᱟᱸᱪ ᱠᱚᱨᱟᱣ ᱫᱚᱨᱠᱟᱨ ᱠᱟᱱᱟ᱾ ᱟᱨ ᱱᱚᱣᱟ ᱡᱩᱫᱤ ᱵᱟᱝ ᱠᱚᱨᱟᱣᱟ, ᱛᱟᱦᱚᱞᱮ ᱵᱟᱝ ᱵᱩᱡᱷᱟᱹᱜᱼᱟ᱾ ᱪᱮᱫᱟᱜ ᱡᱮ ᱡᱷᱟᱲᱠᱷᱚᱸᱰ ᱟᱹᱰᱤ ᱟᱭᱢᱟ ᱫᱤᱱ ᱨᱮᱜᱮ ᱵᱷᱟᱜᱽ ᱟᱠᱟᱱᱟ, ᱢᱮᱱᱠᱷᱟᱱ ᱱᱤᱛᱚᱜ ᱦᱚᱸ ᱞᱟᱦᱟᱜ ᱥᱮᱫ ᱫᱚ ᱵᱟᱝ ᱪᱟᱞᱟᱣ ᱠᱟᱱᱟ᱾ ᱵᱚᱨᱚᱱᱪᱚᱝ ᱚᱸᱰᱮᱱ ᱠᱚ ᱦᱚᱲ ᱠᱚ ᱠᱟᱡᱟᱠ ᱠᱚ ᱠᱷᱟᱹᱴᱩᱣᱟᱹ ᱜᱚᱡᱚᱜ ᱠᱟᱱᱟ, ᱨᱮᱸᱜᱮᱡ ᱡᱟᱞᱟ ᱛᱮᱠᱚ ᱜᱚᱡᱚᱜ ᱠᱟᱱᱟ, ᱱᱚᱝᱠᱟ ᱦᱚᱸᱠᱚ ᱢᱮᱢᱮᱱ ᱠᱟᱱᱟ᱾ ᱛᱟᱦᱚᱞᱮ ᱱᱚᱣᱟ ᱠᱚ ᱡᱟᱸᱪ ᱡᱩᱫᱤ ᱦᱩᱭ ᱞᱮᱱᱠᱷᱟᱡ, ᱚᱵᱚᱥᱥᱳᱭ ᱡᱟᱦᱟᱸ ᱠᱚ ᱵᱞᱮᱠ ᱢᱟᱱᱤ ᱢᱮᱱᱟᱜᱼᱟ, ᱥᱟᱱᱟᱢ ᱥᱟᱵ ᱛᱩᱫᱩᱜᱼᱟ, ᱥᱮᱸᱫᱽᱨᱟ ᱛᱩᱫᱩᱜᱼᱟ᱾ ᱱᱚᱣᱟ ᱞᱟᱹᱜᱤᱫ ᱟᱹᱰᱤ ᱱᱤᱛᱚᱜ ᱥᱟᱣᱟᱞ ᱨᱟᱠᱟᱵᱚᱜ ᱠᱟᱱᱟ᱾ ᱱᱚᱛᱮ ᱡᱷᱟᱲᱠᱷᱚᱸᱰ ᱥᱚᱨᱠᱟᱨ ᱢᱮᱢᱮᱱ ᱠᱟᱱᱟ, ᱱᱚᱣᱟ ᱫᱚ ᱟᱹᱰᱤ, ᱢᱟᱱᱮ, ᱟᱹᱰᱤ ᱯᱚᱪᱨᱟ ᱞᱮᱠᱟᱱ ᱠᱟᱹᱢᱤ ᱠᱟᱹᱢᱤ ᱠᱟᱱᱟ ᱥᱮᱱᱴᱨᱟᱞ ᱥᱚᱨᱠᱟᱨ ᱡᱟᱦᱟᱸᱭ ᱢᱮᱱᱟᱭᱟ᱾ ᱱᱚᱣᱟ ᱫᱚ ᱟᱹᱰᱤ ᱯᱚᱪᱨᱟ ᱞᱮᱠᱟᱱ ᱠᱟᱹᱢᱤ ᱠᱟᱹᱢᱤ ᱠᱟᱱᱟ᱾ ᱪᱮᱫᱟᱜ ᱡᱮ ED ᱡᱟᱸᱪ ᱮ ᱠᱚᱨᱟᱣ ᱠᱟᱫᱟ, ᱱᱚᱣᱟ ED ᱡᱟᱸᱪ ᱫᱚ ᱟᱹᱰᱤ ᱵᱟᱹᱲᱤᱡ ᱮ ᱠᱟᱹᱢᱤ ᱠᱟᱫᱟ᱾ ᱟᱨ ᱱᱚᱣᱟ ᱨᱮᱱᱟᱜ ᱡᱟᱦᱟᱸ ᱵᱟᱹᱲᱤᱡ ᱨᱮᱱᱟᱜ, ᱚᱱᱮ ᱠᱚ ᱢᱮᱱᱟ, ᱥᱟᱡᱟ, ᱱᱚᱣᱟ ᱨᱮᱱᱟᱜ ᱥᱟᱡᱟ ᱫᱚᱭ ᱧᱟᱢ ᱜᱮᱭᱟ ᱡᱟᱦᱟᱸ ᱞᱮᱠᱟ ᱛᱮᱜᱮ᱾ ᱩᱱᱤ IAS officer ᱚᱠᱟ ᱠᱚᱨᱮ ᱛᱟᱦᱮᱱ ᱠᱟᱱ ᱛᱟᱦᱮᱱᱟ, ᱡᱟᱦᱟᱸ ᱫᱚ ᱯᱩᱡᱟ ᱥᱤᱝᱜᱮᱞ, ᱩᱱᱤ ᱡᱟᱦᱟᱸ ᱠᱚᱨᱮ ᱛᱟᱦᱮᱱ ᱠᱟᱱ ᱛᱟᱦᱮᱱᱟ, ᱢᱮᱱ ᱜᱟᱱᱚᱜᱼᱟ 18ᱴᱤ ᱡᱟᱭᱜᱟ ᱨᱮ ᱢᱤᱫ ᱥᱟᱶᱛᱮ ᱪᱷᱟᱯᱟ ᱠᱚ ᱢᱟᱨᱟᱣ ᱠᱟᱜᱼᱟ᱾ ᱟᱫᱚ ᱥᱟᱱᱟᱢ ᱠᱚ ᱡᱚᱦᱟᱨ᱾ ᱱᱚᱣᱟ ᱦᱩᱰᱤᱧ ᱢᱟᱪᱷᱟ ᱤᱱᱯᱷᱚᱨᱢᱮᱥᱚᱱ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱵᱚᱥᱥᱳᱭ ᱞᱟᱹᱭᱟᱹᱧ ᱯᱮ᱾ ᱡᱚᱦᱟᱨ᱾